ᱯᱩᱭᱞᱩ ᱨᱮ ᱥᱟᱱᱟᱢ ᱠᱚ ᱡᱚᱦᱟᱨ᱾ ᱱᱚᱣᱟ ᱵᱷᱤᱰᱤᱭᱳ ᱛᱮ ᱡᱚᱛᱚ ᱜᱮ ᱥᱟᱹᱜᱩᱱ ᱫᱟᱨᱟᱢ ᱤᱧ ᱯᱟᱥᱴᱟ ᱥᱮᱫ ᱠᱷᱚᱱᱟᱜ᱾ ᱟᱨ ᱛᱮᱦᱮᱧᱟᱜ ᱵᱷᱤᱰᱤᱭᱳ ᱫᱚᱯᱮ ᱴᱷᱤᱠᱟᱹ ᱫᱟᱲᱮᱭᱟᱜᱼᱟ ᱛᱷᱟᱢᱵᱽᱱᱮᱞ ᱧᱮᱞ ᱠᱟᱛᱮ ᱪᱮᱫ ᱵᱷᱤᱰᱤᱭᱳ ᱠᱟᱱᱟ ᱢᱮᱱᱛᱮ᱾ ᱟᱨ SP college ᱰᱩᱢᱠᱟ ᱥᱴᱩᱰᱮᱱᱴ ᱠᱚ ᱵᱤᱨᱳᱫ ᱟᱠᱟᱫ ᱡᱟᱦᱟᱱᱟᱜ ᱱᱤᱛᱚᱜ ᱠᱚᱱᱴᱨᱳᱵᱷᱟᱨᱥᱤ ᱛᱟᱵᱚᱱ ᱪᱟᱹᱞᱩ ᱟᱠᱟᱱᱟ, ᱟᱨ ᱚᱞᱪᱤᱠᱤ ᱤᱫᱤ ᱠᱟᱛᱮ, ᱚᱱᱟ ᱜᱮᱵᱚ ᱠᱟᱛᱷᱟᱭᱟ᱾ ᱥᱟᱱᱟᱢ ᱦᱚᱲ ᱠᱚ ᱯᱟᱞᱮ ᱚᱱᱟ ᱵᱷᱤᱰᱤᱭᱳ ᱵᱚᱱ ᱧᱮᱞ ᱟᱠᱟᱫ, ᱡᱩᱫᱤ ᱵᱟᱝ ᱵᱚᱱ ᱧᱮᱞ ᱟᱠᱟᱫ, ᱩᱥᱟᱹᱨᱟ ᱛᱟᱵᱚᱱ ᱧᱮᱞ ᱯᱮ ᱤᱭᱩᱴᱩᱵᱽ ᱠᱚᱨᱮ, ᱯᱷᱮᱥᱵᱩᱠ ᱠᱚᱨᱮ᱾ ᱱᱤᱛᱚᱜ ᱟᱹᱰᱤ ᱡᱳᱨ ᱛᱟᱵᱚᱱ ᱠᱚᱱᱴᱨᱳᱵᱷᱟᱨᱥᱤ ᱛᱟᱵᱚᱱ ᱪᱟᱹᱞᱩ ᱟᱠᱟᱱᱟ ᱚᱞᱪᱤᱠᱤ ᱤᱫᱤ ᱠᱟᱛᱮ᱾ ᱯᱩᱭᱞᱩ ᱨᱮᱞᱤᱧ ᱞᱟᱹᱭᱟ, SP college Santali ᱯᱟᱨᱜᱟᱱᱟ ᱠᱚᱞᱮᱡᱽ ᱰᱩᱢᱠᱟ ᱨᱤᱱ ᱥᱴᱩᱰᱮᱱᱴ ᱠᱚ ᱚᱞᱪᱤᱠᱤ ᱠᱚ ᱵᱤᱨᱳᱫᱮᱜᱼᱟ᱾ SP college ᱰᱩᱢᱠᱟ ᱨᱮᱫᱚ ᱚᱞᱪᱤᱠᱤ ᱫᱚ ᱵᱟᱞᱮ ᱵᱚᱞᱚ ᱦᱚᱪᱚᱣᱟᱜᱼᱟ᱾ ᱢᱟᱱᱮ ᱥᱟᱱᱛᱟᱲ ᱦᱩᱭ ᱠᱟᱛᱮ ᱨᱮᱦᱚᱸ ᱚᱞᱪᱤᱠᱤ ᱵᱟᱯᱮ ᱠᱩᱥᱤᱭᱟᱜ ᱠᱟᱱᱟ᱾ SP college Dumka, SP Santal ᱯᱟᱨᱜᱟᱱᱟ ᱠᱚᱞᱮᱡᱽ ᱨᱮᱯᱮ ᱯᱟᱲᱦᱟᱜ ᱠᱟᱱᱟ, ᱥᱟᱱᱛᱟᱲ ᱯᱟᱨᱜᱟᱱᱟ ᱧᱩᱛᱩᱢ ᱛᱮ ᱠᱚᱞᱮᱡᱽ ᱢᱮᱱᱟᱜᱼᱟ, ᱚᱱᱟ ᱠᱚᱞᱮᱡᱽ ᱨᱮ ᱯᱟᱲᱦᱟᱜ ᱠᱟᱱᱟ, ᱮᱱᱛᱮ ᱨᱮᱦᱚᱸ ᱥᱟᱱᱛᱟᱲ ᱛᱮ ᱚᱞᱚᱜ ᱯᱮ ᱞᱟᱡᱟᱜ ᱠᱟᱱᱟ, ᱥᱟᱱᱛᱟᱲ ᱯᱮ ᱵᱤᱨᱳᱫᱮᱜᱼᱟ, ᱚᱞᱪᱤᱠᱤ ᱯᱮ ᱵᱤᱨᱳᱫᱮᱜᱼᱟ, ᱯᱚᱱᱰᱤᱛ ᱨᱚᱜᱷᱩᱱᱟᱛᱷ ᱢᱩᱨᱢᱩ ᱯᱮ ᱵᱚᱫᱱᱟᱢ ᱪᱟᱵᱟᱭᱮ ᱠᱟᱱᱟ᱾ SP college ᱰᱩᱢᱠᱟ ᱨᱮᱱ ᱥᱴᱩᱰᱮᱱᱴ ᱠᱚ ᱚᱠᱟ ᱞᱮᱠᱟ ᱠᱚ ᱵᱤᱨᱳᱫ ᱟᱠᱟᱫ ᱛᱟᱵᱚᱱᱟ, ᱫᱮᱞᱟ ᱚᱱᱟ ᱱᱟᱥᱮᱱᱟᱜ ᱡᱷᱚᱞᱚᱠ ᱵᱚᱱ ᱧᱮᱞ ᱧᱚᱜ ᱞᱮᱜᱮ᱾ ᱯᱮ ᱵᱤᱨᱳᱫ ᱫᱟ? ᱪᱮᱫᱟᱜ ᱠᱤ ᱚᱞ ᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ, ᱪᱮᱫᱟᱜ ᱠᱤ ᱱᱚᱰᱮ ᱫᱚ ᱟᱹᱰᱤ ᱞᱟᱦᱟ ᱠᱷᱚᱱ ᱟᱞᱮ ᱮᱠᱮᱱ ᱫᱮᱣᱱᱟᱜᱽᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱠ ᱮᱫ ᱠᱟᱱᱟ᱾ ᱪᱮᱫᱟᱜ ᱠᱤ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ᱾ ᱚᱞᱪᱤᱠᱤ ᱥᱚᱢᱚᱨᱛᱷᱚᱱ ᱢᱩᱨᱫᱟᱵᱟᱫ! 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 ᱚᱞᱪᱤᱠᱤ ᱥᱚᱢᱚᱨᱛᱷᱚᱱ ᱢᱩᱨᱫᱟᱵᱟᱫ! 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 ᱵᱟᱵᱚ ᱴᱷᱤᱠᱟᱹ ᱫᱟᱲᱮᱭᱟᱜ ᱠᱟᱱᱟ ᱟᱵᱚ ᱚᱞ ᱪᱤᱠᱤ ᱨᱮᱱᱟᱜ ᱯᱟᱣᱟᱨ ᱛᱤᱱᱟᱹᱜ᱾ ᱪᱮᱫ ᱤᱧ ᱢᱮᱛᱟ ᱠᱚᱣᱟ, ᱥᱟᱱᱛᱟᱲ ᱦᱩᱭ ᱠᱟᱛᱮ ᱨᱮᱦᱚᱸ ᱟᱵᱚ ᱥᱟᱱᱛᱟᱲ ᱥᱟᱱᱛᱟᱲ ᱵᱷᱤᱛᱤᱨ ᱛᱮᱵᱚ ᱛᱟᱯᱟᱢ ᱠᱟᱱᱟ᱾ ᱢᱟᱱᱮ ᱟᱵᱚᱣᱟᱜ ᱚᱫᱷᱤᱠᱟᱨ ᱪᱮᱫ ᱠᱟᱱᱟ ᱱᱤᱛᱚᱜ ᱫᱷᱟᱹᱵᱤᱡ ᱛᱮ ᱵᱟᱵᱚ ᱵᱟᱲᱟᱭ ᱫᱟᱲᱮᱭᱟᱜ ᱠᱟᱱᱟ᱾ ᱢᱟᱱᱮ ᱚᱫᱷᱤᱠᱟᱨ ᱧᱟᱢ ᱠᱟᱛᱮ ᱨᱮᱦᱚᱸ ᱚᱫᱷᱤᱠᱟᱨ ᱢᱟᱱᱮ ᱟᱨᱦᱚᱸ ᱪᱟᱯᱟᱫ ᱜᱤᱰᱤ ᱥᱟᱱᱟᱭᱮᱫ ᱵᱚᱱᱟ᱾ ᱡᱟᱦᱟᱸ ᱛᱤᱱᱟᱹᱜ ᱯᱮ ᱚᱞᱚᱜ ᱠᱟᱱ ᱛᱟᱵᱚᱱᱟ SP college ᱰᱩᱢᱠᱟ ᱨᱮᱱ ᱥᱴᱩᱰᱮᱱᱴ ᱠᱚ, ᱟᱯᱮ ᱫᱚ ᱯᱟᱞᱮ ᱥᱟᱱᱛᱟᱲ ᱫᱚᱯᱮ ᱵᱟᱝ ᱠᱟᱱᱟ᱾ ᱟᱨ ᱚᱞ ᱪᱤᱠᱤ ᱤᱫᱤ ᱠᱟᱛᱮ ᱫᱚ ᱵᱟᱯᱮ ᱵᱤᱨᱳᱫ ᱠᱮᱭᱟ ᱦᱩᱱᱟᱹᱝ᱾ ᱟᱯᱮ ᱫᱚ ᱮᱴᱟᱜ ᱫᱷᱚᱨᱚᱢ ᱨᱤᱱ ᱦᱚᱲ ᱠᱟᱱᱟ ᱯᱮ, ᱟᱯᱮ ᱫᱚ ᱥᱟᱨᱱᱟ ᱫᱷᱚᱨᱚᱢ ᱨᱤᱱ ᱦᱚᱲ ᱫᱚᱯᱮ ᱵᱟᱝ ᱠᱟᱱᱟ, ᱚᱱᱟ ᱠᱷᱟᱹᱛᱤᱨ ᱟᱯᱮ ᱫᱚ ᱵᱤᱨᱳᱫᱮᱜᱼᱟ᱾ SP college ᱰᱩᱢᱠᱟ ᱨᱤᱱ ᱥᱴᱩᱰᱮᱱᱴ ᱤᱧ ᱱᱮᱦᱚᱨ ᱯᱮᱭᱟ, ᱡᱩᱫᱤ ᱵᱟᱝ ᱵᱚ ᱵᱟᱰᱟᱭᱟ ᱚᱞ ᱪᱤᱠᱤ ᱤᱫᱤ ᱠᱟᱛᱮ, ᱥᱟᱱᱛᱟᱲ ᱤᱫᱤ ᱠᱟᱛᱮ ᱡᱩᱫᱤ ᱵᱟᱝ ᱵᱚ ᱵᱟᱰᱟᱭᱟ, ᱟᱹᱨᱤᱪᱟᱹᱞᱤ ᱵᱟᱝ ᱵᱚ ᱵᱟᱰᱟᱭᱟ, ᱠᱩᱞᱤ ᱡᱚᱝ ᱯᱮ, ᱵᱟᱰᱟᱭ ᱡᱚᱝ ᱯᱮ, ᱪᱮᱫ ᱡᱚᱝ ᱯᱮ᱾ ᱚᱱᱟ ᱠᱚ ᱵᱟᱯᱮ ᱨᱤᱠᱟᱹᱭᱟ, ᱟᱯᱮ ᱢᱟ ᱥᱟᱸᱜᱮ ᱥᱟᱝ ᱟᱯᱮ ᱯᱮ ᱢᱟᱱᱟᱭᱟ ᱡᱮ SP college ᱰᱩᱢᱠᱟ ᱨᱮᱫᱚ ᱥᱟᱱᱛᱟᱲ ᱚᱞ ᱪᱤᱠᱤ ᱫᱚ ᱵᱟᱞᱮ ᱵᱚᱞᱚ ᱦᱚᱪᱚᱣᱟᱜᱼᱟ᱾ ᱰᱟᱭᱨᱮᱠᱴ ᱨᱟᱥᱛᱟ ᱛᱮᱯᱮ ᱩᱰᱩᱠᱚᱜ ᱠᱟᱱᱟ, ᱨᱚᱲ ᱛᱮᱯᱮ ᱩᱰᱩᱠᱚᱜ ᱠᱟᱱᱟ, ᱟᱨ ᱯᱮ ᱦᱚᱦᱚ ᱟᱞᱮ ᱟᱨ ᱯᱮ ᱵᱤᱵᱟᱫᱮᱜᱼᱟ᱾ ᱱᱚᱣᱟ ᱫᱚ ᱪᱮᱫ ᱠᱟᱛᱷᱟ ᱠᱟᱱᱟ? ᱮᱱᱛᱮ ᱨᱮᱦᱚᱸ ᱟᱞᱮ ᱫᱚ ᱵᱟᱞᱮ ᱛᱷᱤᱨᱚᱜᱼᱟ᱾ ᱟᱯᱮ ᱡᱟᱦᱟᱸ ᱛᱤᱱᱟᱹᱜ ᱯᱮ ᱵᱤᱵᱟᱫ ᱠᱮᱜᱼᱟ, ᱟᱞᱮ ᱫᱚ ᱩᱱᱟᱹᱜ ᱜᱮ ᱚᱞ ᱪᱤᱠᱤ ᱞᱮ ᱠᱩᱥᱤᱭᱟᱜᱼᱟ᱾ ᱩᱱᱟᱹᱜ ᱥᱚᱨᱮᱥᱟ, ᱩᱱᱟᱹᱜ ᱱᱟᱯᱟᱭᱟ, ᱩᱱᱟᱹᱜ ᱱᱤᱨᱟᱹᱲᱟ ᱱᱚᱣᱟ ᱚᱞ ᱪᱤᱠᱤ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫ ᱚᱞ ᱪᱤᱠᱤ᱾ ᱚᱞ ᱪᱤᱠᱤ ᱤᱫᱤ ᱠᱟᱛᱮ ᱛᱤᱱᱟᱹᱜ ᱯᱮ ᱵᱤᱨᱳᱫ ᱨᱮᱦᱚᱸ, ᱟᱞᱮ ᱫᱚ ᱚᱞ ᱪᱤᱠᱤ ᱫᱚ ᱩᱱᱟᱹᱜ ᱜᱮᱞᱮ ᱠᱩᱥᱤᱭᱟᱜᱼᱟ᱾ ᱟᱨ ᱚᱞ ᱪᱤᱠᱤ ᱫᱚ ᱵᱟᱞᱮ ᱦᱤᱲᱤᱧ ᱫᱟᱲᱮᱭᱟᱜᱼᱟ, ᱟᱨ ᱚᱞ ᱪᱤᱠᱤ ᱛᱮᱜᱮ ᱞᱮ ᱚᱞᱚᱜᱼᱟ᱾ ᱟᱨ ᱤᱧ ᱢᱮᱱᱟ 2016 ᱨᱮ ᱵᱳᱨᱰᱤᱧ ᱮᱢ ᱟᱠᱟᱫᱼᱟ, 10 ᱵᱳᱨᱰᱤᱧ ᱮᱢ ᱟᱠᱟᱫᱼᱟ ᱱᱟᱦᱟᱜ᱾ ᱟᱛᱳ ᱴᱚᱞᱟ ᱠᱚᱨᱮ ᱦᱚᱸ ᱵᱟᱝ ᱠᱚ ᱛᱟᱦᱮᱸ ᱞᱮᱱᱟ ᱡᱮ ᱜᱟᱭᱤᱰ ᱞᱮᱠᱟᱱ ᱦᱚᱲ ᱠᱚᱦᱚᱸ ᱡᱮ ᱚᱞ ᱪᱤᱠᱤ ᱛᱮ ᱚᱞᱚᱜ ᱢᱮ ᱟᱨ ᱪᱟᱹᱠᱨᱤ ᱵᱟᱹᱠᱨᱤ ᱠᱚᱢ ᱧᱟᱢ ᱫᱟᱲᱮᱭᱟᱜᱼᱟ᱾ ᱩᱲᱤᱭᱟᱹ ᱚᱞ ᱛᱮᱦᱚᱸ ᱪᱟᱹᱠᱨᱤ ᱵᱟᱹᱠᱨᱤ ᱠᱚ ᱧᱟᱢᱚᱜ ᱜᱮᱭᱟ, ᱢᱮᱱᱠᱷᱟᱱ +2 ᱮᱢ ᱦᱩᱭᱱᱟ, +2 ᱮᱢ ᱯᱚᱨᱮ ᱦᱚᱸ ᱪᱤᱠᱤ ᱫᱤᱭᱟᱛᱮ ᱢᱟᱱᱮ ᱚᱠᱚᱭ ᱜᱟᱭᱤᱰ ᱦᱚᱸ ᱵᱟᱠᱚ ᱛᱟᱦᱮᱸ ᱞᱮᱱᱟ᱾ ᱤᱱᱟᱹ ᱯᱚᱨᱮ +3ᱧ ᱮᱰᱢᱤᱥᱚᱱ ᱮᱱᱟ᱾ +3 2 ᱥᱮᱨᱢᱟ ᱯᱚᱨᱮᱧ ᱵᱟᱲᱟᱭ ᱠᱮᱜᱼᱟ ᱡᱮ ᱚᱞ ᱪᱤᱠᱤ ᱤᱫᱤᱭᱟᱛᱮ ᱪᱟᱹᱠᱨᱤ ᱦᱚᱸ ᱧᱟᱢᱚᱜᱼᱟ ᱢᱮᱱᱛᱮ᱾ ᱟᱨ ᱧᱟᱢ ᱟᱠᱟᱫ ᱠᱚ, ᱯᱨᱚᱯᱷᱮᱥᱚᱨ ᱠᱚ ᱢᱮᱱᱟᱜ ᱠᱚᱣᱟ ᱟᱨ ᱠᱚᱞᱮᱡᱽ ᱠᱚᱨᱮ ᱠᱚ ᱯᱟᱲᱦᱟᱣᱮᱫ ᱠᱚᱣᱟ᱾ ᱟᱨ ᱢᱟᱱᱮ ᱮᱠᱡᱟᱢ ᱠᱚ ᱮᱢ ᱵᱟᱲᱟᱭᱮᱫᱼᱟ᱾ ᱟᱨ ᱚᱴᱳᱱᱚᱢᱟᱥ ᱨᱮ ᱡᱟᱦᱟᱱᱟᱜ ᱢᱮᱱᱟᱜ ᱛᱟᱵᱚᱱᱟ, ᱵᱟᱨᱤᱯᱚᱫᱟ ᱨᱮᱱᱟᱜ, ᱢᱚᱭᱩᱨᱵᱷᱚᱸᱡᱽ ᱰᱤᱥᱴᱨᱤᱠᱴ ᱵᱟᱨᱤᱯᱚᱫᱟ ᱴᱟᱣᱩᱱ ᱨᱮ ᱢᱮᱱᱟᱜ ᱛᱟᱵᱚᱱᱟ ᱱᱟᱦᱟᱜ ᱚᱴᱳᱱᱚᱢᱟᱥ ᱠᱚᱞᱮᱡᱽ, ᱚᱸᱰᱮ ᱥᱟᱱᱛᱟᱲ ᱰᱤᱯᱟᱨᱴᱢᱮᱱᱴ ᱢᱮᱱᱟᱜᱼᱟ᱾ ᱟᱨ ᱥᱟᱱᱛᱟᱲ ᱛᱮ ᱚᱱᱟᱨᱥ ᱫᱟᱲᱮᱭᱟᱜᱼᱟ ᱵᱤᱱ ᱟᱨ ᱥᱟᱱᱛᱟᱲᱤ ᱵᱤᱱ ᱯᱟᱲᱦᱟᱣ ᱫᱟᱲᱮᱭᱟᱜᱼᱟ᱾ ᱫᱩᱠ ᱨᱮᱱᱟᱜ ᱠᱟᱛᱷᱟ, ᱟᱨ ᱡᱮᱦᱮᱛᱩ ᱟᱞᱮ ᱠᱚ ᱵᱟᱞᱮ ᱯᱟᱲᱦᱟᱣ ᱫᱟᱲᱮᱭᱟᱜ ᱠᱟᱱᱟ ᱥᱟᱱᱛᱟᱲ ᱛᱮᱦᱚᱸ, ᱠᱤᱱᱛᱩ ᱥᱟᱱᱛᱟᱲ ᱛᱮ ᱵᱟᱞᱮ ᱯᱟᱲᱦᱟᱣ ᱫᱟᱲᱮᱭᱟᱜ ᱠᱟᱱᱟ, ᱠᱤᱱᱛᱩ ᱜᱚᱨᱚᱡᱽ ᱢᱮᱱᱟᱜᱼᱟ᱾ ᱟᱨ ᱟᱞᱮ ᱜᱮᱥᱮ ᱵᱟᱞᱮ ᱯᱟᱲᱦᱟᱣ ᱫᱟᱲᱮᱭᱟᱜᱼᱟ ᱱᱟᱦᱟᱜ, ᱟᱞᱮᱨᱮᱱ ᱜᱤᱫᱽᱨᱟᱹ ᱠᱚ ᱡᱟᱦᱟᱸ ᱛᱤᱥ ᱞᱮ ᱞᱟᱹᱭ ᱟᱠᱚᱣᱟ ᱥᱟᱱᱛᱟᱲ ᱛᱮ ᱚᱞᱚᱜ ᱛᱟᱵᱚᱱ ᱯᱮ᱾ ᱥᱟᱱᱛᱟᱲ ᱛᱮ ᱚᱞ ᱞᱮᱱᱠᱷᱟᱱ ᱪᱟᱹᱠᱨᱤ ᱵᱟᱹᱠᱨᱤ ᱠᱚ ᱢᱮᱱᱟᱜᱼᱟ, ᱯᱨᱚᱯᱷᱮᱥᱚᱨ, ᱟᱨ ᱡᱟᱦᱟᱱᱟᱜ ᱟᱵᱚ UPSC exam, Union Public Service Commission, ᱟᱹᱞᱤᱧ ᱢᱤᱫ ᱫᱷᱟᱣ ᱮᱠᱡᱟᱢ ᱞᱤᱧ ᱮᱢ ᱞᱮᱜᱼᱟ ᱠᱚᱴᱚᱠ ᱨᱮ᱾ ᱡᱚᱠᱷᱚᱱ ᱦᱚᱸ ᱯᱟᱞᱮ ᱥᱟᱱᱛᱟᱲ ᱛᱮ ᱮᱠᱡᱟᱢ ᱦᱩᱭᱩᱜ ᱠᱟᱱ ᱛᱟᱦᱮᱱ, ᱢᱮᱱᱠᱷᱟᱱ ᱮᱯᱞᱟᱭ ᱞᱮᱜᱼᱟᱹᱧ ᱟᱨ ᱵᱟᱹᱧ ᱵᱟᱲᱟᱭ ᱛᱟᱦᱮᱱ ᱚᱞᱚᱜ ᱦᱚᱸ᱾ ᱟᱨ ᱱᱤᱛᱚᱜ ᱤᱧ ᱵᱟᱲᱟᱭ ᱠᱮᱜᱼᱟ ᱡᱮ ᱥᱟᱱᱛᱟᱲ ᱛᱮ UPSC exam ᱦᱚᱸ ᱠᱚ ᱮᱢᱮᱜᱼᱟ᱾ ᱥᱟᱱᱛᱟᱲ ᱛᱮ ᱮᱠᱡᱟᱢ ᱮᱢ ᱠᱟᱛᱮ ᱠᱚ ᱯᱟᱥᱮᱜᱼᱟ ᱟᱨ ᱠᱚ ᱢᱟᱨᱟᱝ ᱢᱟᱨᱟᱝ ᱠᱚ ᱪᱟᱹᱠᱨᱤᱭᱮᱜᱼᱟ᱾ ᱱᱩᱠᱩ ᱥᱟᱱᱛᱟᱲ ᱚᱞ ᱪᱤᱠᱤ ᱠᱚ ᱵᱤᱨᱳᱫᱮᱜᱼᱟ, ᱪᱮᱫ ᱮᱢ ᱢᱮᱛᱟ ᱠᱚᱣᱟ? ᱟᱨᱮ ᱭᱟᱨ, ᱩᱱᱟᱹᱜ ᱚᱞ ᱯᱟᱲᱦᱟᱣ ᱠᱟᱛᱮ ᱩᱱᱟᱹᱜ ᱥᱟᱱᱛᱟᱲᱮᱢ ᱵᱤᱨᱳᱫᱮᱜᱼᱟ, ᱥᱟᱱᱛᱟᱲ ᱚᱞ ᱪᱤᱠᱤᱢ ᱵᱤᱨᱳᱫᱮᱜᱼᱟ᱾ ᱚᱠᱛᱚ ᱢᱮᱱᱟᱜ ᱨᱮ SP college ᱰᱩᱢᱠᱟ ᱨᱮᱱ ᱥᱴᱩᱰᱮᱱᱴ ᱠᱚᱧ ᱱᱮᱦᱚᱨᱮᱫ ᱯᱮᱭᱟ, ᱪᱮᱛᱟᱜ ᱛᱟᱵᱚᱱ ᱯᱮ ᱟᱨ ᱚᱞ ᱪᱤᱠᱤ ᱛᱮ ᱚᱞᱚᱜ ᱛᱟᱵᱚᱱ ᱯᱮ᱾ ᱥᱟᱱᱛᱟᱲ ᱚᱞ ᱪᱤᱠᱤ ᱯᱟᱲᱦᱟᱣ ᱠᱟᱛᱮᱫ ᱪᱮᱫ ᱵᱟᱝ ᱠᱚ ᱪᱤᱠᱟᱹ ᱟᱠᱟᱜᱼᱟ? ᱡᱚᱛᱚᱣᱟᱜ ᱠᱚ ᱪᱤᱠᱟᱹ ᱟᱠᱟᱜᱼᱟ᱾ ᱯᱨᱚᱛᱷᱚᱢ ᱯᱷᱟᱥᱴ ᱯᱨᱩᱯᱷ ᱵᱚᱱ ᱧᱮᱞᱟ, ᱯᱨᱩᱯᱷ ᱢᱟ ᱟᱹᱰᱤᱜᱟᱱ ᱢᱮᱱᱟᱜᱼᱟ, ᱟᱨ ᱡᱟᱦᱟᱸ ᱛᱤᱱᱟᱹᱜ ᱟᱹᱞᱤᱧ ᱴᱷᱮᱱ ᱯᱨᱩᱯᱷ ᱢᱮᱱᱟᱜᱼᱟ, ᱚᱱᱟ ᱠᱟᱹᱡ ᱵᱚ ᱡᱷᱚᱞᱚᱠ ᱵᱚ ᱧᱮᱞᱟ᱾ SNB YouTube channel ᱨᱮ, ᱱᱚᱣᱟ ᱪᱮᱱᱮᱞ ᱨᱮ ᱞᱟᱹᱠᱷᱟᱹᱭ ᱵᱟᱥᱠᱮ, ᱚᱱᱟ ᱯᱷᱳᱴᱳ ᱛᱟᱭ ᱩᱰᱩᱠ ᱠᱟᱱᱟ, ᱯᱮ ᱧᱮᱞᱮᱫ ᱛᱟᱵᱚᱱᱟ᱾ ᱟᱨ ᱦᱚᱞᱟ ᱢᱟᱦᱫᱮᱨ ᱠᱤᱱ ᱵᱷᱤᱰᱤᱭᱳ ᱠᱤᱱ ᱟᱯᱞᱳᱰ ᱟᱠᱟᱫᱼᱟ, ᱧᱮᱞ ᱫᱟᱲᱮᱭᱟᱜᱼᱟ ᱵᱚ, ᱟᱵᱚ ᱚᱞᱪᱤᱠᱤ ᱤᱫᱤ ᱠᱟᱛᱮ᱾ ᱩᱱᱠᱤᱱ ᱱᱤᱛᱚᱜ ᱯᱨᱚᱯᱷᱮᱥᱚᱨ ᱢᱮᱱᱟᱜ ᱠᱤᱱᱟ, ᱞᱟᱹᱠᱷᱟᱹᱭ ᱵᱟᱥᱠᱮ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱯᱷᱩᱞ ᱵᱷᱤᱰᱤᱭᱳ ᱧᱮᱞ ᱥᱟᱱᱟᱭᱮᱫ ᱵᱚᱱᱟ, ᱟᱹᱰᱤ ᱩᱥᱟᱹᱨᱟ ᱛᱟᱵᱚᱱ ᱰᱤᱥᱠᱨᱤᱯᱥᱚᱱ ᱨᱮ ᱵᱚᱠᱥ ᱢᱮᱱᱟᱜ ᱛᱟᱵᱚᱱᱟ, ᱟᱹᱰᱤ ᱩᱥᱟᱹᱨᱟ ᱵᱚᱱ ᱧᱮᱞ ᱫᱟᱲᱮᱭᱟᱜ ᱢᱟ᱾ ᱟᱨ ᱥᱤᱠᱷᱱᱟᱹᱛ ᱵᱚ ᱤᱫᱤ ᱢᱟ ᱟᱨ ᱚᱞᱪᱤᱠᱤ ᱛᱮᱵᱚ ᱯᱟᱲᱦᱟᱜ ᱢᱟ᱾ ᱵᱟᱯᱯᱤ ᱥᱚᱨᱮᱱ ᱵᱷᱮᱱᱤᱥ ᱤᱭᱩᱴᱩᱵᱽ ᱪᱮᱱᱮᱞ ᱨᱮᱵᱚᱱ ᱧᱮᱞ ᱫᱟᱲᱮᱭᱟᱜᱼᱟ, ᱱᱚᱜᱼᱚ ᱱᱟ ᱪᱮᱱᱮᱞ ᱨᱮᱯᱮ ᱧᱮᱞ ᱫᱟᱲᱮᱭᱟᱜᱼᱟ᱾ ᱱᱚᱣᱟ ᱨᱮ ᱪᱮᱫ ᱠᱤᱱ ᱞᱟᱹᱭ ᱠᱟᱜᱼᱟ, ᱱᱟᱥᱮᱱᱟᱜ ᱡᱷᱚᱞᱚᱠ ᱵᱚ ᱧᱮᱞ ᱧᱚᱜ ᱞᱮᱜᱮ᱾ ᱢᱮᱱ ᱞᱟᱦᱟᱭᱟ, ᱤᱧ ᱫᱚ ᱟᱞᱮ ᱚᱲᱟᱜ ᱨᱮᱱ ᱫᱚ 3 ᱱᱚᱢᱵᱚᱨ ᱯᱨᱚᱯᱷᱮᱥᱚᱨ ᱠᱟᱹᱱᱟᱹᱧ ᱥᱟᱱᱛᱟᱲᱤ ᱵᱤᱨᱤᱫ ᱠᱷᱚᱱ᱾ ᱢᱟᱨᱟᱝ ᱫᱟᱹᱭ ᱰᱚᱠᱴᱚᱨ ᱫᱩᱞᱤ ᱦᱮᱢᱵᱨᱚᱢ, ᱩᱱᱤ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱠᱟᱱᱟᱭ᱾ ᱫᱚ ᱦᱩᱭᱩᱜ ᱠᱟᱱᱟ ᱰᱚᱠᱴᱚᱨ ᱨᱟᱢᱩ ᱦᱮᱢᱵᱨᱚᱢ, ᱟᱞᱮᱭᱤᱡ ᱢᱟᱨᱟᱝ ᱫᱟᱫᱟ, ᱩᱱᱤ ᱫᱚ ᱥᱟᱱᱛᱟᱲᱤ ᱵᱤᱵᱷᱟᱜᱽ, ᱵᱤᱥᱥᱚ ᱵᱷᱟᱨᱚᱛᱤ ᱥᱟᱱᱛᱤᱱᱤᱠᱮᱛᱚᱱ ᱨᱮᱱ᱾ ᱱᱚᱣᱟ ᱵᱷᱤᱰᱤᱭᱳ ᱵᱚᱱ ᱧᱮᱞ ᱠᱮᱜᱼᱟ, ᱢᱟᱱᱮ ᱟᱠᱚ ᱡᱚᱛᱚ ᱦᱚᱲ ᱯᱨᱚᱯᱷᱮᱥᱚᱨ ᱢᱮᱱᱟᱜ ᱠᱚᱣᱟ, ᱥᱟᱱᱛᱟᱲ ᱛᱮ ᱯᱟᱲᱦᱟᱣ ᱠᱟᱛᱮ, ᱚᱞ ᱪᱤᱠᱤ ᱤᱫᱤ ᱠᱟᱛᱮ, ᱚᱞ ᱪᱤᱠᱤ ᱯᱟᱲᱦᱟᱣ ᱠᱟᱛᱮ ᱯᱨᱚᱯᱷᱮᱥᱚᱨ ᱢᱮᱱᱟᱜ ᱠᱚᱣᱟ᱾ ᱡᱩᱫᱤ ᱡᱟᱦᱟᱸᱭ ᱠᱚ ᱯᱷᱩᱞ ᱵᱷᱤᱰᱤᱭᱳ ᱛᱟᱵᱚᱱ ᱧᱮᱞ ᱥᱟᱱᱟᱭᱮᱫ ᱵᱚᱱᱟ, ᱟᱹᱰᱤ ᱩᱥᱟᱹᱨᱟ ᱰᱤᱥᱠᱨᱤᱯᱥᱚᱱ ᱵᱚᱠᱥ ᱨᱮ ᱢᱮᱱᱟᱜ ᱛᱟᱵᱚᱱᱟ, ᱟᱹᱰᱤ ᱩᱥᱟᱹᱨᱟ ᱛᱟᱵᱚᱱ ᱵᱚ ᱪᱮᱠ ᱢᱟ ᱟᱨ ᱵᱚ ᱧᱮᱞ ᱢᱟ᱾ ᱥᱟᱱᱛᱟᱲᱤ A to Z, option 3, Santali A to Z YouTube channel ᱨᱮᱵᱚ ᱪᱮᱠ ᱢᱟ, ᱱᱚᱣᱟ ᱪᱮᱱᱮᱞ ᱨᱮᱵᱚ ᱪᱮᱠ ᱢᱟ᱾ ᱵᱟᱥᱚᱱᱛᱤ ᱦᱮᱢᱵᱨᱚᱢ ᱥᱟᱱᱛᱟᱲ ᱛᱮ ᱮᱠᱡᱟᱢ ᱮᱢ ᱠᱟᱛᱮ ᱴᱚᱯᱯᱚᱨ᱾ ᱛᱤᱱᱟᱹᱜ ᱨᱟᱹᱥᱠᱟᱹ ᱨᱮᱱᱟᱜ ᱠᱟᱛᱷᱟ, ᱜᱚᱨᱵᱚ ᱚᱱᱩᱵᱷᱚᱵ ᱫᱚᱨᱠᱟᱨ᱾ ᱥᱟᱱᱛᱟᱲ ᱛᱮ ᱴᱚᱯᱯᱚᱨ ᱢᱟᱱᱮ ᱵᱩᱡᱽ ᱫᱟᱲᱮᱭᱟᱜ ᱠᱟᱱᱟ ᱯᱮ? ᱟᱨ SP college ᱨᱤᱱ ᱥᱴᱩᱰᱮᱱᱴ ᱠᱚ ᱥᱟᱱᱛᱟᱲ ᱛᱮ ᱵᱟᱠᱚ ᱚᱞᱚᱜᱼᱟ᱾ ᱫᱮᱞᱟ ᱛᱚᱵᱮ ᱱᱟᱥᱮᱱᱟᱜ ᱡᱷᱚᱞᱚᱠ ᱵᱚᱱ ᱧᱮᱞᱟ, ᱵᱟᱥᱚᱱᱛᱤ ᱢᱩᱨᱢᱩ ᱛᱤᱠᱤᱱ ᱪᱮᱫ ᱠᱤᱱ ᱞᱟᱹᱭ ᱠᱟᱜᱼᱟ᱾ ᱟᱵᱚᱱᱟᱜ ᱡᱟᱱᱟᱢ ᱯᱟᱹᱨᱥᱤ ᱠᱟᱱᱟ᱾ ᱟᱵᱚ ᱡᱩᱫᱤ ᱟᱵᱚ ᱡᱟᱱᱟᱢ ᱯᱟᱹᱨᱥᱤ ᱛᱮ ᱡᱩᱫᱤ ᱵᱟᱵᱚᱱ ᱯᱟᱲᱦᱟᱣ ᱞᱮᱱᱠᱷᱟᱱ, ᱛᱟᱦᱚᱞᱮ ᱠᱷᱟᱱ ᱟᱵᱚᱱᱟᱜ ᱱᱚᱣᱟ ᱡᱟᱱᱟᱢ ᱯᱟᱹᱨᱥᱤ ᱢᱟ ᱯᱟᱹᱪᱷᱞᱟᱹ ᱨᱮᱜᱮ ᱛᱟᱦᱮᱱᱟ᱾ ᱚᱱᱟ ᱠᱷᱟᱹᱛᱤᱨ ᱟᱯᱮ ᱴᱷᱮᱱ, ᱥᱟᱱᱟᱢ ᱦᱚᱲ ᱴᱷᱮᱱᱤᱧ ᱱᱮᱦᱚᱨᱚᱜ ᱠᱟᱱᱟ, ᱤᱧ ᱡᱟᱦᱟᱸ ᱛᱤᱱᱟᱹᱜ ᱱᱤᱛᱚᱜ ᱢᱮᱱᱟᱜ ᱟᱠᱟᱫᱤᱧᱟ ᱡᱟᱦᱟᱸ ᱨᱮ, ᱟᱯᱮ ᱡᱟᱦᱟᱸ ᱞᱟᱛᱟᱨ ᱞᱮᱵᱮᱞ ᱨᱮ ᱢᱮᱱᱟᱜ ᱟᱠᱟᱫ ᱯᱮᱭᱟ, ᱩᱱᱠᱩ ᱦᱚᱸ ᱥᱟᱱᱟᱢ ᱠᱚᱜᱮ ᱟᱯᱮ ᱱᱚᱣᱟ ᱠᱩᱨᱩᱢᱩᱴᱩᱭ ᱛᱟᱵᱚᱱ ᱯᱮ᱾ ᱱᱚᱣᱟ ᱵᱷᱤᱰᱤᱭᱳ ᱨᱮᱱᱟᱜ ᱯᱷᱩᱴᱮᱡᱽ ᱵᱚᱱ ᱧᱮᱞ ᱠᱮᱜᱼᱟ, ᱛᱤᱱᱟᱹᱜ ᱱᱟᱯᱟᱭ ᱠᱤᱱ ᱞᱟᱹᱭ ᱠᱮᱜᱼᱟ, ᱛᱤᱱᱟᱹᱜ ᱨᱟᱹᱥᱠᱟᱹ ᱛᱮᱠᱤᱱ ᱞᱟᱹᱭᱮᱜᱼᱟ᱾ ᱚᱠᱛᱚ ᱢᱮᱱᱟᱜ ᱨᱮ ᱥᱩᱫᱷᱟᱹᱨᱚᱜ ᱛᱟᱵᱚᱱ ᱯᱮ ᱥᱟᱱᱟᱢ ᱯᱟᱹᱴᱷᱩᱣᱟᱹ ᱠᱚ᱾ ᱳᱭᱮᱥᱴ ᱵᱮᱝᱜᱚᱞ ᱨᱤᱱᱤᱡ ᱢᱤᱫᱴᱤᱡ ᱮᱴᱟᱜ ᱫᱷᱚᱨᱚᱢ ᱨᱤᱱ ᱠᱩᱲᱤ, ᱚᱢᱤᱱᱟ ᱠᱷᱟᱴᱩᱱ, ᱮᱴᱟᱜ ᱡᱟᱹᱛᱤ ᱨᱤᱱ ᱦᱚᱲ ᱠᱟᱱᱟᱭ, ᱩᱱᱤ ᱥᱟᱱᱛᱟᱲ ᱛᱮ ᱵᱳᱨᱰ ᱮ ᱮᱢ ᱠᱮᱜᱼᱟ᱾ ᱥᱟᱱᱛᱟᱲᱟᱜ ᱟᱹᱨᱤᱪᱟᱹᱞᱤ ᱠᱩᱥᱤᱭᱟᱜᱼᱟᱭ, ᱥᱟᱱᱛᱟᱲ ᱛᱮ ᱨᱚᱲ ᱫᱟᱲᱮᱭᱟᱜ ᱠᱟᱱᱟᱭ᱾ ᱫᱮᱞᱟ ᱱᱟᱥᱮᱱᱟᱜ ᱚᱱᱟ ᱡᱷᱚᱞᱚᱠ ᱵᱚᱱ ᱧᱮᱞ ᱧᱚᱜ᱾ ᱥᱟᱱᱛᱟᱞᱤᱧ ᱠᱩᱥᱤᱭᱟᱜᱼᱟ, ᱥᱟᱱᱛᱟᱞᱤ ᱚᱞᱚᱜ ᱯᱟᱲᱦᱟᱜ, ᱞᱟᱭᱼᱞᱟᱠᱪᱟᱨ, ᱟᱹᱨᱤᱪᱟᱹᱞᱤ ᱡᱚᱛᱚᱣᱟᱜ ᱜᱤᱧ ᱠᱩᱥᱤᱭᱟᱜ ᱛᱮ ᱛᱮᱦᱮᱧ ᱤᱧ ᱢᱤᱰᱤᱭᱟᱢ ᱛᱤᱧ ᱯᱟᱲᱦᱟᱜ ᱠᱟᱱᱟ᱾ ᱥᱟᱱᱛᱟᱲ ᱛᱮ ᱨᱚᱲᱮᱜᱼᱟᱭ, ᱥᱟᱱᱛᱟᱲ ᱛᱮ ᱮᱠᱡᱟᱢ ᱮ ᱮᱢ ᱠᱮᱜᱼᱟᱭ, ᱥᱟᱱᱛᱟᱲ ᱠᱚᱣᱟᱜ ᱟᱹᱨᱤᱪᱟᱹᱞᱤ ᱠᱩᱥᱤᱭᱟᱜᱼᱟᱭ᱾ ᱱᱚᱣᱟ ᱠᱷᱚᱱ ᱢᱟᱨᱟᱝ ᱠᱟᱛᱷᱟ ᱟᱨ ᱪᱮᱫ ᱠᱟᱱᱟ? ᱛᱤᱱᱟᱹᱜ ᱨᱟᱹᱥᱠᱟᱹ ᱵᱩᱡᱷᱟᱹᱜᱼᱟ, ᱥᱟᱱᱛᱟᱲ ᱩᱱᱟᱹᱜ ᱥᱟᱯᱳᱨᱴ ᱨᱮ ᱢᱮᱱᱟᱭᱟ᱾ ᱟᱵᱚ ᱟᱹᱫᱤᱵᱟᱹᱥᱤ ᱦᱩᱭ ᱠᱟᱛᱮ ᱨᱮᱦᱚᱸ ᱟᱵᱚ ᱢᱟᱱᱮ ᱚᱞ ᱪᱤᱠᱤ ᱵᱟᱵᱚ ᱥᱟᱯᱳᱨᱴᱟᱜ ᱠᱟᱱᱟ᱾ ᱢᱤᱫᱴᱤᱡ ᱮᱴᱟᱜ ᱡᱟᱹᱛ ᱨᱤᱱ ᱠᱩᱲᱤ ᱥᱟᱱᱛᱟᱲ ᱛᱮ ᱮᱠᱡᱟᱢ ᱮ ᱮᱢ ᱠᱮᱜᱼᱟ, ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱟᱨ ᱟᱯᱮ ᱚᱞ ᱪᱤᱠᱤ ᱵᱟᱯᱮ ᱞᱟᱹᱜᱩᱭᱟ SP college, Dumka college ᱨᱮ᱾ ᱚᱠᱛᱚ ᱢᱮᱱᱟᱜ ᱨᱮ ᱥᱟᱱᱟᱢ ᱟᱹᱫᱤᱵᱟᱹᱥᱤᱧ ᱱᱮᱦᱚᱨ ᱯᱮᱭᱟ, ᱚᱠᱛᱚ ᱢᱮᱱᱟᱜ ᱨᱮ ᱪᱤᱨᱜᱟᱹᱞᱚᱜ ᱛᱟᱵᱚᱱ ᱯᱮ᱾ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱟᱵᱚ ᱳᱰᱤᱥᱟ ᱨᱮᱱ ᱟᱨ ᱳᱰᱤᱥᱟ, ᱵᱤᱦᱟᱨ, ᱵᱮᱝᱜᱚᱞ, ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱢᱮᱱᱟᱜ ᱵᱚᱱᱟ, ᱟᱨ ᱚᱠᱛᱚ ᱢᱮᱱᱟᱜ ᱛᱟᱵᱚᱱ ᱪᱤᱨᱜᱟᱹᱞᱚᱜ ᱯᱮ᱾ ᱥᱟᱱᱟᱢ ᱦᱚᱲ ᱜᱮ ᱱᱚᱣᱟ ᱥᱟᱱᱛᱟᱲ ᱛᱮᱵᱚᱱ ᱯᱟᱲᱦᱟᱜ ᱢᱟ ᱟᱨ ᱟᱵᱚ ᱚᱞᱪᱤᱠᱤ ᱛᱮᱵᱚᱱ ᱯᱟᱲᱦᱟᱜ ᱢᱟ᱾ ᱛᱤᱱᱟᱹᱜ ᱱᱟᱯᱟᱭ, ᱛᱤᱱᱟᱹᱜ ᱥᱚᱨᱮᱥᱟ᱾ ᱟᱨ ᱟᱞᱮ ᱳᱰᱤᱥᱟ ᱨᱮᱦᱚᱸ ᱟᱹᱰᱤᱜᱟᱱ ᱡᱟᱭᱜᱟ ᱨᱮ +3 ᱠᱚᱞᱮᱡᱽ ᱠᱚᱨᱮ, ᱢᱟᱱᱮ ᱰᱤᱜᱽᱨᱤ ᱠᱚᱞᱮᱡᱽ ᱠᱚᱨᱮ ᱟᱹᱰᱤᱜᱟᱱ ᱥᱟᱱᱛᱟᱲ ᱛᱮᱠᱚ ᱯᱟᱲᱦᱟᱣᱮᱫ ᱠᱚᱣᱟ, ᱥᱟᱱᱛᱟᱲ ᱚᱱᱟᱨᱥ ᱢᱮᱱᱟᱜᱼᱟ᱾ ᱡᱩᱫᱤ ᱵᱟᱝ ᱵᱚ ᱵᱟᱲᱟᱭᱟ, ᱵᱟᱲᱟᱭ ᱞᱟᱹᱜᱤᱫ ᱵᱚ ᱨᱤᱠᱟᱹᱭ ᱢᱟ ᱟᱨ ᱥᱟᱱᱛᱟᱲ ᱛᱮᱵᱚ ᱚᱞᱚᱜ ᱢᱟ᱾ +3 ᱚᱱᱟᱨᱥ ᱢᱮᱱᱟᱜᱼᱟ ᱟᱵᱚ, ᱢᱟᱱᱮ ᱢᱚᱭᱩᱨᱵᱷᱚᱸᱡᱽ ᱠᱚᱨᱮ ᱦᱚᱸ ᱢᱮᱱᱟᱜ ᱟᱠᱟᱫ ᱛᱟᱵᱚᱱᱟ, ᱚᱴᱳᱱᱚᱢᱟᱥ ᱠᱚᱞᱮᱡᱽ ᱨᱮ ᱢᱮᱱᱟᱜ ᱛᱟᱵᱚᱱᱟ᱾ ᱟᱭᱢᱟ ᱰᱤᱜᱽᱨᱤ ᱠᱚᱞᱮᱡᱽ ᱠᱚᱨᱮ ᱦᱚᱸ ᱱᱤᱛᱚᱜ +3 ᱚᱱᱟᱨᱥ ᱠᱚ ᱦᱟᱛᱟᱣᱮᱫ ᱛᱟᱵᱚᱱᱟ ᱟᱨ ᱠᱚ ᱚᱞᱚᱜ ᱠᱟᱱ ᱛᱟᱵᱚᱱᱟ᱾ ᱟᱨ ᱟᱵᱚ ᱠᱚ ᱡᱩᱫᱤ ᱟᱵᱚ ᱚᱞᱪᱤᱠᱤ ᱛᱮ ᱵᱟᱵᱚ ᱯᱟᱲᱦᱟᱜᱼᱟ, ᱪᱮᱫ ᱛᱮᱵᱚ ᱯᱟᱲᱦᱟᱜᱼᱟ ᱢᱟᱥᱮ? ᱚᱞᱪᱤᱠᱤ ᱢᱮᱱᱟᱜ ᱠᱟᱛᱮ ᱨᱮᱦᱚᱸ ᱚᱞᱪᱤᱠᱤ ᱛᱮ ᱵᱟᱵᱚ ᱯᱟᱲᱦᱟᱜ ᱠᱟᱱᱟ᱾ ᱟᱵᱚ ᱢᱚᱭᱩᱨᱵᱷᱚᱸᱡᱽ ᱰᱤᱥᱴᱨᱤᱠᱴ ᱨᱮᱦᱚᱸ ᱯᱨᱟᱭᱢᱟᱨᱤ ᱥᱠᱩᱞ ᱠᱚᱨᱮ ᱚᱠᱟ ᱚᱠᱟ ᱥᱠᱩᱞ ᱠᱚᱨᱮ ᱪᱚ ᱥᱟᱱᱛᱟᱲ ᱴᱤᱪᱟᱨ ᱢᱮᱱᱟᱜ ᱠᱚᱣᱟ, ᱚᱠᱟ ᱠᱚᱪᱚ ᱵᱟᱝ ᱵᱚ ᱵᱟᱲᱟᱭᱟ᱾ ᱵᱟᱲᱟᱭ ᱞᱟᱹᱜᱤᱫ ᱵᱚ ᱨᱤᱠᱟᱹᱭ ᱢᱟ ᱟᱨ ᱵᱚ ᱥᱠᱩᱞ ᱠᱚᱨᱮ ᱵᱚ ᱥᱮᱱᱚᱜ ᱢᱟ ᱟᱨ ᱵᱚ ᱪᱮᱠ ᱵᱟᱲᱟ ᱠᱚᱢᱟ ᱥᱟᱱᱛᱟᱲ ᱛᱮ ᱜᱤᱫᱽᱨᱟᱹ ᱠᱚ ᱯᱟᱲᱦᱟᱣᱮᱫ ᱠᱚᱣᱟ ᱥᱮ᱾ ᱟᱞᱮ ᱟᱹᱛᱩ ᱨᱮᱦᱚᱸ ᱢᱤᱫᱴᱤᱡ ᱥᱟᱱᱛᱟᱲ ᱴᱤᱪᱟᱨ ᱢᱮᱱᱟᱭᱟ, ᱥᱟᱱᱛᱟᱲ ᱛᱮ ᱯᱟᱲᱦᱟᱣᱮᱫ ᱠᱚᱣᱟᱭ ᱟᱨ ᱟᱹᱰᱤ ᱱᱟᱯᱟᱭ ᱜᱮ ᱯᱟᱲᱦᱟᱣᱮᱫ ᱠᱚᱣᱟᱭ ᱟᱨ ᱜᱤᱫᱽᱨᱟᱹ ᱠᱚ ᱪᱮᱫ ᱵᱟᱲᱟ ᱧᱚᱜ ᱟᱠᱟᱫ ᱛᱟᱵᱚᱱᱟ᱾ ᱟᱨ ᱟᱹᱰᱤ ᱠᱩᱥᱤ ᱵᱩᱡᱷᱟᱹᱜ ᱠᱟᱱᱟ, ᱢᱟᱱᱮ ᱜᱚᱵᱷᱢᱮᱱᱴ ᱟᱵᱚ ᱢᱤᱫᱴᱤᱡ ᱯᱤᱨᱤᱭᱳᱰ ᱮ ᱮᱢ ᱟᱠᱟᱫ ᱵᱚᱱᱟ ᱡᱮ ᱥᱟᱱᱛᱟᱲ ᱛᱮᱦᱚᱸ ᱯᱮ ᱯᱟᱲᱦᱟᱣ ᱫᱟᱲᱮᱭᱟᱠᱚᱣᱟ᱾ ᱟᱨ ᱡᱩᱫᱤ ᱚᱠᱟ ᱠᱚᱨᱮ ᱵᱟᱝ ᱠᱚ ᱯᱟᱲᱦᱟᱣᱮᱫ ᱠᱚ ᱛᱟᱵᱚᱱᱟ, ᱪᱮᱠ ᱛᱟᱵᱚᱱ ᱯᱮ ᱥᱠᱩᱞ ᱠᱚ ᱟᱨ ᱥᱟᱱᱟᱢ ᱜᱤᱫᱽᱨᱟᱹ ᱠᱚ ᱯᱟᱲᱦᱟᱣ ᱦᱚᱪᱚ ᱠᱚ ᱛᱟᱵᱚᱱ ᱯᱮ ᱚᱞᱪᱤᱠᱤ ᱛᱮ᱾ ᱚᱞᱪᱤᱠᱤ ᱛᱮ ᱯᱟᱲᱦᱟᱣ ᱦᱚᱪᱚ ᱠᱚ ᱛᱟᱵᱚᱱ ᱯᱮ ᱟᱨ ᱢᱤᱫ ᱫᱤᱱ ᱦᱤᱞᱳᱜ ᱢᱟᱨᱟᱝ ᱢᱟᱨᱟᱝ ᱠᱚ ᱪᱟᱹᱠᱨᱤ ᱫᱟᱲᱮᱭᱟᱜ ᱛᱟᱵᱚᱱᱟ᱾ OAS, IAS ᱠᱚ, UPSC exam ᱠᱚ, ᱡᱟᱦᱟᱱᱟᱜ ᱠᱚ ᱢᱟᱨᱟᱝ ᱢᱟᱨᱟᱝ ᱪᱟᱹᱠᱨᱤ ᱛᱟᱵᱚᱱ ᱥᱟᱱᱛᱟᱲ ᱛᱮ᱾ ᱱᱤᱛᱚᱜ ᱛᱤᱱᱟᱹᱜ ᱜᱮ ᱚᱞᱪᱤᱠᱤ ᱵᱚ ᱵᱤᱨᱳᱫᱷᱮ, ᱟᱞᱚᱵᱚᱱ ᱵᱤᱨᱳᱫᱷ ᱢᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱟᱞᱚᱵᱚᱱ ᱵᱤᱨᱳᱫᱷ ᱢᱟ᱾ ᱢᱩᱪᱟᱹᱫ ᱨᱮ ᱢᱤᱫᱴᱤᱡ ᱠᱟᱛᱷᱟ ᱞᱤᱧ ᱞᱟᱹᱭᱟ, ᱥᱟᱱᱟᱢ ᱯᱟᱹᱴᱷᱩᱣᱟᱹ ᱠᱚᱲᱟ ᱠᱩᱲᱤ ᱠᱚ ᱥᱟᱱᱛᱟᱲ ᱛᱮᱵᱚ ᱚᱞᱚᱜ ᱢᱟ, ᱥᱟᱱᱛᱟᱲ ᱛᱮᱵᱚ ᱪᱟᱹᱠᱨᱤ ᱢᱟ, ᱩᱲᱤᱭᱟᱹ ᱥᱟᱶ ᱥᱟᱶᱛᱮ ᱥᱟᱱᱛᱟᱲ ᱛᱮᱦᱚᱸ ᱚᱞᱚᱜ ᱢᱟ, ᱪᱤᱠᱤ ᱫᱚ ᱟᱞᱚᱵᱚᱱ ᱵᱟᱹᱜᱤᱭᱟᱜ ᱢᱟ᱾ ᱢᱩᱪᱟᱹᱫ ᱨᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚᱧ ᱱᱮᱦᱚᱨ ᱯᱮᱭᱟ, ᱥᱟᱱᱛᱟᱲ ᱛᱮᱵᱚ ᱚᱞᱚᱜ ᱢᱟ, ᱡᱟᱱᱟᱢ ᱟᱲᱟᱝ ᱡᱟᱱᱟᱢ ᱨᱚᱲ ᱫᱚ ᱟᱞᱚᱵᱚᱱ ᱦᱤᱲᱤᱧ ᱢᱟ᱾ ᱵᱷᱤᱰᱤᱭᱳ ᱯᱮ ᱠᱩᱥᱤᱭᱟᱠᱟᱜᱼᱟ ᱛᱚᱵᱮ ᱠᱷᱟᱱ ᱞᱟᱭᱤᱠ, ᱥᱮᱭᱟᱨ, ᱠᱚᱢᱮᱱᱴ ᱯᱮ ᱟᱨ ᱥᱟᱶᱛᱮ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾